ᱟᱞᱚ ᱥᱤᱭᱚᱢ ᱮᱱᱮᱡᱼᱟ, ᱱᱟᱪᱱᱤ ᱟᱞᱚᱢ ᱥᱟᱡᱟᱜᱼᱟ᱾ ᱫᱮᱥᱮ ᱫᱟᱹᱣᱲᱟᱹ ᱫᱤᱯᱤᱞ ᱢᱮ, ᱞᱚᱵᱚ ᱡᱚᱱᱚᱜ ᱫᱚ ᱥᱟᱵ ᱢᱮ, ᱥᱟᱶᱛᱟ ᱛᱟᱞᱟ ᱟᱴᱮᱫ ᱡᱚᱵᱽᱨᱟ, ᱫᱮᱥᱮ ᱡᱚᱜ ᱦᱟᱹᱨ ᱜᱤᱰᱤ ᱢᱮ᱾ ᱥᱟᱹᱨᱤᱜᱮ ᱟᱭᱳ ᱠᱚ, ᱫᱟᱹᱭ ᱠᱚ ᱟᱨ ᱢᱟᱹᱭ ᱠᱚ, ᱠᱟᱛᱷᱟ ᱫᱚ ᱱᱚᱣᱟ ᱜᱮ ᱥᱟᱹᱨᱤᱭᱟ᱾ ᱟᱢ ᱫᱚ ᱥᱤᱨᱡᱚᱱᱤᱭᱟᱹ ᱠᱟᱱᱟᱢ, ᱡᱟᱡᱽᱱᱟᱢᱤᱭᱟᱹ ᱠᱟᱱᱟᱢ᱾ ᱦᱚᱯᱚᱱ ᱠᱚ ᱛᱤ ᱠᱟᱹᱴᱩᱵ ᱥᱟᱵ ᱠᱟᱛᱮ ᱛᱟᱲᱟᱢᱮᱢ ᱪᱮᱫ ᱟᱠᱚᱣᱟ, ᱨᱚᱲ ᱟᱲᱟᱝ ᱮᱢ ᱥᱮᱬᱟ ᱟᱠᱚᱣᱟ, ᱵᱩᱜᱤ ᱵᱟᱹᱲᱤᱡ ᱦᱚᱨᱮᱢ ᱫᱤᱥᱟᱹ ᱟᱠᱚᱣᱟ᱾ ᱤᱠᱷᱟᱹᱱ ᱛᱮᱦᱮᱧ ᱫᱚ ᱱᱚᱝᱠᱟᱱ ᱚᱠᱛᱚ ᱪᱮᱫᱟᱜ ᱥᱮᱴᱮᱨ ᱟᱠᱟᱱᱟ? ᱱᱚᱣᱟ ᱫᱚ ᱚᱠᱟ ᱞᱮᱠᱟᱱ ᱨᱟᱭᱨᱤᱛ ᱥᱟᱶᱛᱟ ᱨᱮᱱᱟᱜ ᱟᱨ ᱚᱠᱟ ᱞᱮᱠᱟᱱ ᱨᱩᱯ ᱜᱩᱱ ᱵᱮᱵᱷᱟᱨ ᱛᱟᱢ ᱱᱚᱣᱟ ᱫᱚ, ᱡᱟᱦᱟᱸ ᱫᱚ ᱛᱮᱦᱮᱧ ᱧᱮᱞ ᱠᱟᱛᱮ ᱵᱟᱝᱜᱮ ᱥᱟᱦᱟᱵ ᱠᱟᱱᱟ? ᱚᱠᱟ ᱨᱮᱫᱚ ᱪᱮᱫ ᱛᱮᱢ ᱮᱴᱠᱮᱴᱚᱬᱮᱭᱮᱱᱟ ᱟᱨ ᱪᱮᱫ ᱛᱮᱫᱚᱢ ᱚᱵᱷᱟᱵ ᱟᱱᱟᱴᱮᱱᱟ? ᱚᱠᱚᱭ ᱫᱚᱭ ᱵᱚᱲᱦᱮᱭᱮᱫ ᱢᱮᱭᱟ? ᱟᱢ ᱫᱚ ᱛᱮᱦᱮᱧ ᱥᱟᱶᱛᱟ ᱨᱮᱱᱟᱜ ᱞᱟᱠᱪᱟᱨ ᱵᱮᱯᱟᱨ, ᱟᱢ ᱜᱮᱛᱚ ᱡᱟᱦᱮᱨ ᱟᱭᱳ, ᱫᱷᱟᱹᱨᱛᱤ ᱨᱮᱱᱟᱜ ᱚᱡᱽᱨᱟ ᱡᱚᱵᱽᱨᱟ ᱡᱚᱜ ᱜᱤᱰᱤᱭᱤᱡ᱾ ᱤᱠᱷᱟᱹᱱ ᱛᱮᱦᱮᱧ ᱫᱚ ᱪᱤᱠᱟᱹᱛᱮ ᱢᱮᱫ ᱛᱟᱢ ᱫᱷᱩᱸᱫᱽᱞᱟᱹ ᱟᱠᱟᱱᱟ? ᱵᱟᱝ ᱜᱮᱢ ᱧᱮᱞ ᱪᱤᱱᱦᱟᱹᱣᱮᱜᱼᱟ ᱵᱩᱜᱤ ᱟᱨ ᱵᱟᱹᱲᱤᱡ? ᱱᱚᱣᱟ ᱠᱚ ᱠᱟᱛᱷᱟ ᱜᱮ ᱥᱤᱫᱷᱟᱹ ᱟᱨ ᱥᱟᱯᱷᱟ ᱠᱟᱛᱷᱟ ᱞᱮᱠᱟᱛᱮ ᱵᱚ ᱢᱮᱱ ᱞᱮᱠᱷᱟᱱ, ᱟᱵᱚ ᱥᱟᱶᱛᱟ ᱨᱮᱱᱟᱜ ᱞᱟᱠᱪᱟᱨ ᱥᱮ ᱮᱱᱮᱡ ᱡᱟᱦᱟᱸ ᱞᱮᱠᱟ ᱛᱮᱦᱮᱧ ᱵᱟᱝ ᱜᱟᱱᱚᱜ, ᱵᱟᱝ ᱥᱚᱵᱷᱟᱜ ᱴᱷᱟᱶ ᱠᱚᱨᱮ ᱧᱮᱞᱚᱜ ᱠᱟᱱᱟ, ᱥᱮᱪᱮᱫ ᱨᱮᱱᱟᱜ ᱚᱵᱷᱟᱵᱽ ᱟᱨ ᱠᱟᱹᱣᱰᱤ ᱞᱚᱵᱽ ᱛᱮ ᱵᱮᱯᱟᱨᱚᱜ ᱠᱟᱱᱟ ᱥᱮ ᱟᱹᱠᱷᱨᱤᱧᱚᱜ ᱠᱟᱱᱟ᱾ ᱱᱚᱣᱟ ᱠᱟᱹᱢᱤ ᱠᱚᱫᱚ ᱡᱩᱫᱤ ᱠᱩᱲᱤ ᱦᱚᱯᱚᱱ ᱠᱚᱵᱚᱱ ᱢᱚᱱᱮᱭᱟ, ᱵᱟᱝ ᱜᱟᱱᱚᱜ ᱛᱤᱨᱮ ᱥᱮᱱᱚᱜ ᱠᱷᱚᱱ ᱫᱚᱵᱚᱱ ᱟᱠᱚᱴ ᱟᱴᱠᱟᱣ ᱫᱟᱲᱮᱭᱟᱜᱼᱟ ᱟᱨ ᱟᱵᱚᱣᱟᱜ ᱞᱟᱠᱪᱟᱨ ᱨᱤᱞᱟᱹᱢᱟᱞᱟ ᱥᱟᱶᱛᱟ ᱛᱟᱞᱟ ᱨᱮᱵᱚᱱ ᱛᱷᱟᱯᱚᱱ ᱨᱩᱣᱟᱹᱲ ᱫᱟᱲᱮᱭᱟᱜᱼᱟ᱾ ᱱᱚᱣᱟ ᱞᱟᱹᱜᱤᱫ ᱛᱮᱠᱷᱟᱱ ᱡᱚᱛᱚ ᱠᱷᱚᱱ ᱯᱩᱭᱞᱩ ᱨᱮ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱱᱚᱣᱟ ᱵᱟᱰᱟᱭ ᱟᱹᱰᱤ ᱜᱮ ᱞᱟᱹᱠᱛᱤ ᱟᱵᱚ ᱠᱟᱱᱟ᱾ ᱥᱮᱪᱮᱫ ᱟᱨ ᱥᱟᱶᱛᱟ ᱨᱮᱱᱟᱜ ᱞᱟᱹᱭ ᱞᱟᱠᱪᱟᱨ ᱥᱟᱶ ᱟᱹᱰᱤ ᱵᱷᱟᱹᱜᱤ ᱞᱮᱠᱟ ᱩᱯᱨᱩᱢᱚᱜ ᱦᱩᱭ ᱟᱵᱚᱱᱟ᱾ ᱯᱩᱭᱞᱩ ᱨᱮ ᱥᱟᱱᱛᱟᱲ ᱥᱟᱶᱛᱟ ᱫᱚ ᱪᱮᱫ ᱠᱟᱱᱟ, ᱥᱟᱱᱛᱟᱲ ᱥᱟᱶᱛᱟ ᱨᱮᱱᱟᱜ ᱞᱟᱹᱭ ᱞᱟᱠᱪᱟᱨ ᱫᱚ ᱪᱮᱫ ᱠᱚ ᱠᱟᱱᱟ, ᱟᱹᱨᱤᱪᱟᱹᱞᱤ ᱠᱚᱫᱚ ᱚᱠᱟ ᱞᱮᱠᱟ ᱦᱮᱡ ᱟᱹᱜᱩ ᱟᱠᱟᱱᱟ, ᱟᱵᱚᱣᱟᱜ ᱱᱟᱜᱟᱢ ᱨᱮᱱᱟᱜ ᱨᱮᱦᱮᱫ ᱫᱷᱟᱹᱵᱤᱡ ᱥᱮᱴᱮᱨᱚᱜ ᱦᱩᱭ ᱟᱵᱚᱱᱟ᱾ ᱪᱮᱫ ᱥᱟᱹᱨᱤᱜᱮ ᱯᱟᱛᱟ ᱰᱷᱟᱹᱵᱩᱞ ᱮᱱᱮᱡ ᱫᱚ ᱟᱵᱚᱣᱟᱜ ᱥᱟᱶᱛᱟ ᱨᱮᱱᱟᱜ ᱞᱟᱠᱪᱟᱨ ᱠᱟᱱᱟ? ᱱᱚᱣᱟ ᱫᱚ ᱛᱤᱥᱚᱜ ᱟᱨ ᱚᱠᱟ ᱠᱷᱚᱱ ᱥᱚᱲᱚ ᱵᱚᱞᱚᱭᱮᱱᱟ ᱟᱵᱚ ᱥᱟᱶᱛᱟ ᱛᱮ? ᱯᱟᱛᱟ ᱞᱟᱠᱪᱟᱨ ᱵᱟᱧᱪᱟᱣ ᱧᱩᱛᱩᱢ ᱛᱮ ᱢᱤᱫᱴᱟᱝ ᱯᱚᱱᱚᱛ ᱠᱷᱚᱱ ᱟᱨ ᱢᱤᱫᱴᱟᱝ ᱯᱚᱱᱚᱛ ᱛᱮ ᱠᱩᱲᱤ ᱦᱚᱯᱚᱱ, ᱵᱟᱹᱦᱩ ᱠᱩᱲᱤ, ᱰᱟᱺᱜᱩᱣᱟᱹ ᱠᱩᱲᱤ ᱜᱤᱫᱽᱨᱟᱹ ᱠᱚ ᱮᱱᱮᱡ ᱞᱟᱹᱜᱤᱫ ᱵᱷᱟᱲᱟ ᱠᱟᱛᱮ ᱠᱚ ᱤᱫᱤᱭᱮᱫ ᱠᱚᱣᱟ᱾ ᱱᱤᱛᱚᱜ ᱞᱮᱠᱟᱱ ᱥᱮᱪᱮᱫ ᱥᱤᱠᱷᱱᱟᱹᱛ ᱡᱩᱜᱽ ᱨᱮ ᱟᱵᱚᱣᱟᱜ ᱥᱟᱶᱛᱟ ᱨᱮ ᱱᱚᱣᱟ ᱠᱚ ᱛᱚᱸᱜᱮ ᱫᱚᱦᱚ ᱫᱚ ᱚᱠᱟ ᱫᱷᱟᱹᱵᱤᱡ ᱡᱚᱛᱷᱟᱛᱚᱜ ᱠᱟᱱᱟ? ᱱᱚᱣᱟ ᱠᱚᱫᱚ ᱱᱤᱛᱚᱜ ᱨᱮᱱ ᱠᱩᱲᱤ ᱦᱚᱯᱚᱱ ᱠᱚ ᱩᱭᱦᱟᱹᱨ ᱵᱤᱪᱟᱹᱨ ᱠᱟᱛᱮ ᱢᱤᱫ ᱴᱷᱟᱹᱣᱠᱟᱹ ᱴᱷᱟᱶ ᱨᱮ ᱥᱮᱴᱮᱨᱚᱜ ᱫᱚ ᱟᱹᱰᱤ ᱜᱮ ᱞᱟᱹᱠᱛᱤ ᱢᱮᱱᱟᱜᱼᱟ᱾ ᱱᱚᱣᱟ ᱠᱚ ᱥᱟᱶᱛᱮ ᱟᱨᱦᱚᱸ ᱛᱤᱱᱟᱹᱝ ᱜᱟᱱ ᱟᱹᱰᱤ ᱵᱟᱹᱲᱛᱤ ᱜᱮ ᱧᱮᱞᱚᱜ ᱠᱟᱱᱟ᱾ ᱫᱤᱠᱩ ᱠᱚᱣᱟᱜ ᱯᱟᱨᱟᱵᱽ ᱯᱩᱱᱟᱹᱭ, ᱡᱟᱛᱨᱟ, ᱵᱚᱸᱜᱟ ᱵᱩᱨᱩ ᱥᱟᱹᱠᱷᱤ ᱥᱚᱵᱷᱟᱭ ᱞᱟᱹᱜᱤᱫ ᱛᱮ ᱟᱵᱚᱣᱟᱜ ᱮᱱᱮᱡ ᱥᱮᱨᱮᱧ ᱟᱨ ᱟᱵᱚᱨᱮᱱ ᱦᱚᱲ ᱠᱚ ᱢᱩᱫᱽᱨᱤ ᱥᱟᱢᱟᱝ ᱥᱚᱲᱚᱠ ᱪᱮᱛᱟᱱ ᱨᱮ ᱦᱟᱹᱬᱩ ᱜᱟᱹᱲᱤ ᱞᱮᱠᱟ ᱠᱚ ᱮᱱᱮᱡ ᱚᱪᱚᱭᱮᱫ ᱵᱚᱱᱟ᱾ ᱱᱚᱣᱟ ᱨᱮᱱᱟᱜ ᱢᱤᱫ ᱡᱷᱚᱞᱚᱠ ᱦᱚᱸᱵᱚ ᱧᱮᱞ ᱛᱟᱨᱟᱭ ᱢᱟ ᱱᱚᱰᱮ᱾ ᱟᱹᱨᱥᱤ ᱨᱮ ᱱᱤᱡᱮᱨᱟᱜ ᱨᱩᱯ ᱡᱩᱫᱤ ᱵᱟᱢ ᱧᱮᱞᱟ, ᱪᱤᱠᱟᱹᱛᱮᱢ ᱴᱷᱤᱠᱟᱹᱭᱟ ᱟᱢ ᱫᱚ ᱚᱠᱟ ᱞᱮᱠᱟᱢ ᱧᱮᱞᱚᱜ ᱠᱟᱱᱟ? ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱥᱟᱶᱛᱟ ᱫᱚ ᱪᱮᱫ ᱠᱟᱱᱟ ᱵᱟᱠᱚ ᱵᱟᱰᱟᱭᱟ, ᱞᱟᱠᱪᱟᱨ ᱚᱠᱟ ᱟᱹᱣᱨᱤ ᱠᱚ ᱩᱨᱩᱢᱟ, ᱤᱠᱷᱟᱹᱱ ᱥᱟᱱᱟᱢᱟᱜ ᱟᱹᱛᱩ ᱵᱚᱦᱮᱞ ᱞᱟᱹᱜᱤᱫ ᱠᱚ ᱪᱷᱩᱴᱟᱹᱣ ᱟᱠᱟᱱᱟ᱾ ᱥᱟᱶᱛᱟ ᱢᱮᱫᱦᱟ ᱨᱮ ᱧᱚᱞᱦᱟ ᱞᱟᱥᱨᱟᱣ ᱠᱟᱛᱮ ᱚᱱᱟ ᱵᱩᱰᱟᱹᱣ ᱠᱚ ᱪᱷᱩᱴᱟᱹᱣ ᱟᱠᱟᱱᱟ᱾ ᱱᱩᱠᱩ ᱟᱠᱚᱴ ᱠᱚ ᱞᱟᱹᱜᱤᱫ, ᱫᱟᱨᱟᱢ ᱠᱚ ᱞᱟᱹᱜᱤᱫ, ᱵᱩᱡᱷᱟᱹᱣ ᱠᱚ ᱞᱟᱹᱜᱤᱫ ᱚᱠᱟᱭᱮᱱᱟ ᱠᱚ ᱟᱭᱳ ᱵᱟᱵᱟ ᱫᱚ? ᱚᱠᱟᱭᱮᱱᱟ ᱠᱚ ᱥᱟᱶᱛᱟ ᱜᱩᱨᱩ, ᱜᱟᱹᱠᱷᱩᱲ ᱯᱩᱨᱩᱫᱷᱩᱞ ᱜᱚᱢᱠᱮ ᱠᱚᱫᱚ? ᱟᱵᱚ ᱵᱚᱱ ᱚᱠᱚᱭ ᱠᱟᱱᱟ, ᱱᱤᱡᱮ ᱛᱮ ᱱᱤᱡᱮ ᱩᱨᱩᱢᱚᱜᱼᱟ ᱵᱚ ᱛᱤᱥᱚᱜ? ᱚᱠᱚᱭ ᱫᱚᱭ ᱩᱨᱩᱢ ᱚᱪᱚ ᱵᱚᱱᱟ ᱟᱵᱚᱣᱟᱜ ᱥᱟᱹᱨᱤᱭᱟᱹᱛ ᱥᱟᱶ? ᱚᱱᱟ ᱠᱷᱟᱹᱛᱤᱨ ᱜᱮ ᱵᱟᱵᱚ ᱴᱷᱤᱠᱟᱹ ᱫᱟᱲᱮᱭᱟᱜ ᱠᱟᱱᱟ ᱥᱮ ᱦᱚᱯᱚᱱ ᱜᱟᱬᱟ ᱠᱚ ᱦᱟᱞᱵᱟᱞ ᱠᱷᱚᱱ ᱵᱟᱵᱚᱱ ᱟᱠᱚᱴ ᱫᱟᱲᱮᱭᱟᱠᱚ ᱠᱟᱱᱟ᱾ ᱪᱮᱫᱟᱜ ᱥᱮ ᱚᱱᱠᱟᱱ ᱠᱟᱹᱢᱤ ᱨᱮᱜᱮ ᱟᱭᱳ ᱵᱟᱵᱟ ᱦᱚᱸᱵᱚ ᱞᱟᱵᱟᱫᱷᱤᱭᱟᱹᱣ ᱟᱠᱟᱱᱟ᱾ ᱚᱱᱟ ᱨᱮᱱᱟᱜ ᱦᱚᱸ ᱢᱤᱫ ᱡᱷᱚᱞᱚᱠ ᱱᱚᱰᱮ ᱫᱮᱠᱷᱟᱣ ᱞᱟᱹᱜᱤᱫ ᱤᱧ ᱵᱚᱲᱦᱮ ᱟᱠᱟᱱᱟ᱾ ᱱᱚᱣᱟ ᱠᱚᱵᱚ ᱧᱮᱞ ᱢᱟ, ᱱᱩᱠᱩ ᱟᱭᱳ ᱦᱚᱲ ᱠᱚᱣᱟᱜ ᱨᱩᱯ ᱨᱮ ᱱᱤᱡᱮ ᱵᱚ ᱧᱮᱞᱚᱜ ᱢᱟ, ᱩᱭᱦᱟᱹᱨ ᱟᱹᱪᱩᱨ ᱢᱟᱵᱚ, ᱟᱵᱚ ᱠᱩᱲᱤ ᱦᱚᱯᱚᱱ ᱫᱚ ᱪᱮᱫ ᱱᱚᱝᱠᱟ ᱜᱚᱰᱟ ᱰᱟᱹᱦᱤ, ᱦᱟᱴ ᱯᱟᱛᱟ, ᱦᱚᱨ ᱰᱟᱦᱟᱨ ᱨᱮ ᱮᱱᱮᱡ ᱞᱟᱹᱜᱤᱫ ᱵᱚᱱ ᱡᱟᱱᱟᱢ ᱟᱠᱟᱱᱟ? ᱱᱟᱪᱱᱤ ᱥᱟᱡᱟᱣ ᱠᱟᱛᱮ ᱦᱚᱲᱟᱜ ᱢᱚᱱᱮ ᱨᱟᱹᱥᱠᱟᱹ ᱨᱚᱢᱚᱡᱽ ᱞᱟᱹᱜᱤᱫ ᱵᱚ ᱡᱟᱱᱟᱢ ᱟᱠᱟᱱᱟ? ᱥᱟᱶᱛᱟ ᱛᱟᱞᱟ ᱫᱷᱚᱨᱚᱢ ᱟᱠᱷᱲᱟ ᱨᱮ ᱮᱱᱮᱡ ᱫᱚ ᱞᱟᱠᱪᱟᱨ ᱵᱟᱧᱪᱟᱣ ᱵᱚ ᱢᱮᱱᱟ, ᱱᱤᱡᱮᱨᱟᱜ ᱠᱩᱥᱤ ᱨᱟᱹᱥᱠᱟᱹ ᱞᱟᱹᱜᱤᱫ ᱵᱚ ᱢᱮᱱᱟ᱾ ᱤᱠᱷᱟᱹᱱ ᱚᱱᱟ ᱠᱷᱚᱱ ᱵᱟᱦᱨᱮ ᱚᱰᱚᱠ ᱠᱟᱛᱮᱢ ᱮᱱᱮᱡ ᱠᱟᱱᱟ, ᱢᱮᱱᱮᱫ ᱵᱮᱫᱷᱚᱨᱚᱢ ᱰᱟᱦᱟᱨ ᱨᱮ ᱟᱢ ᱫᱚᱢ ᱢᱚᱦᱰᱟ ᱟᱠᱟᱱᱟ᱾ ᱱᱚᱰᱮ ᱱᱚᱣᱟ ᱦᱚᱸ ᱩᱭᱦᱟᱹᱨ ᱛᱟᱨᱟᱭ ᱢᱮ, ᱪᱮᱫ ᱵᱮᱫᱷᱚᱨᱚᱢ ᱰᱟᱦᱟᱨ ᱨᱮ ᱛᱟᱲᱟᱢ ᱫᱚ ᱟᱢᱛᱮᱢ ᱢᱚᱦᱰᱟ ᱟᱠᱟᱱᱟ ᱥᱮᱢ ᱢᱚᱦᱰᱟ ᱚᱪᱚ ᱟᱠᱟᱱᱟ, ᱟᱹᱭᱩᱨ ᱚᱪᱚ ᱟᱠᱟᱱᱟᱢ, ᱢᱮᱱᱮᱫ ᱥᱮᱵᱮᱫ ᱚᱪᱚ ᱟᱠᱟᱱᱟᱢ? ᱱᱤᱛᱚᱜ ᱡᱟᱦᱟᱸ ᱞᱮᱠᱟ ᱨᱟᱡᱽᱟᱹᱨᱤ ᱢᱚᱱᱛᱨᱤ ᱫᱟᱨᱟᱢ, ᱥᱟᱶᱛᱟ ᱥᱩᱥᱟᱹᱨᱤᱭᱟᱹ ᱜᱚᱢᱠᱮ ᱠᱚ ᱟᱛᱟᱝ ᱫᱟᱨᱟᱢ ᱞᱟᱹᱜᱤᱫ ᱠᱩᱲᱤ ᱦᱚᱯᱚᱱ ᱠᱚ ᱦᱚᱨ ᱦᱚᱨ ᱛᱮ ᱰᱟᱦᱟᱨ ᱥᱚᱲᱚᱠ ᱨᱮᱠᱚ ᱮᱱᱮᱡ ᱚᱪᱚᱭᱮᱫ ᱠᱚᱣᱟ, ᱱᱚᱣᱟ ᱠᱚᱫᱚ ᱪᱮᱫ ᱟᱵᱚᱣᱟᱜ ᱥᱟᱶᱛᱟ ᱨᱮᱱᱟᱜ ᱞᱟᱠᱪᱟᱨ ᱠᱟᱱᱟ? ᱡᱩᱫᱤ ᱵᱟᱝ ᱠᱟᱱᱟ, ᱟᱵᱚᱣᱟᱜ ᱫᱟᱢᱟᱱ ᱚᱠᱛᱚ ᱵᱮᱨᱛᱷᱟ ᱜᱤᱰᱤ ᱠᱟᱛᱮ, ᱚᱞᱚᱜ ᱯᱟᱲᱦᱟᱣ ᱠᱩᱲᱤ ᱜᱤᱫᱽᱨᱟᱹ ᱠᱚ ᱠᱟᱢᱟᱦᱤ ᱚᱪᱚ ᱠᱟᱛᱮ, ᱦᱚᱨ ᱰᱟᱦᱟᱨ ᱨᱮ ᱮᱱᱮᱡ ᱛᱤᱱᱟᱹᱜ ᱡᱚᱛᱷᱟᱛᱚᱜ ᱠᱟᱱᱟ? ᱥᱟᱱᱟᱢ ᱟᱭᱳ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱢᱤᱫ ᱫᱤᱱ ᱜᱟᱱᱛᱮ ᱜᱟᱹᱦᱤᱨ ᱢᱚᱱᱮᱛᱮ ᱩᱭᱦᱟᱹᱨ ᱟᱹᱪᱩᱨ ᱞᱟᱹᱜᱤᱫ ᱨᱤᱠᱟᱹᱭ ᱛᱟᱵᱚᱱ ᱯᱮ᱾ ᱥᱟᱶᱛᱟ ᱨᱮᱱᱟᱜ ᱨᱟᱭᱨᱤᱛ ᱛᱮᱢ ᱛᱚᱞ ᱟᱠᱟᱱᱟ, ᱚᱱᱟ ᱫᱚ ᱵᱷᱮᱜᱟᱨ ᱠᱟᱛᱷᱟ᱾ ᱤᱠᱷᱟᱹᱱ ᱥᱟᱶᱛᱟ ᱨᱮᱱᱟᱜ ᱫᱷᱚᱨᱚᱢ ᱠᱟᱛᱷᱟ, ᱵᱮᱫᱷᱚᱨᱚᱢ ᱠᱟᱛᱷᱟ, ᱱᱚᱣᱟ ᱢᱟᱛᱚ ᱪᱤᱱᱦᱟᱹᱣ ᱛᱮ ᱦᱩᱭᱟᱢᱟ᱾ ᱱᱤᱛᱚᱜ ᱢᱤᱫ ᱫᱷᱟᱣ ᱜᱟᱱ ᱟᱢᱟᱜ ᱥᱟᱶᱛᱟ ᱨᱮ ᱦᱩᱭᱩᱜ ᱠᱟᱱ ᱜᱷᱚᱴᱚᱱ ᱠᱚ ᱢᱚᱱᱮ ᱯᱮᱨᱮᱡ, ᱢᱮᱫ ᱯᱮᱨᱮᱡ ᱧᱮᱞ ᱞᱟᱹᱜᱤᱫ ᱨᱤᱠᱟᱹᱭ ᱢᱮ᱾ ᱩᱭᱦᱟᱹᱨ ᱟᱹᱪᱩᱨ ᱢᱟᱵᱚᱱ, ᱪᱮᱫ ᱱᱚᱣᱟ ᱞᱟᱹᱜᱤᱫ ᱜᱮ ᱪᱟᱸᱫᱚ ᱵᱚᱸᱜᱟ ᱫᱚ ᱟᱵᱚ ᱠᱩᱲᱤ ᱦᱚᱯᱚᱱ ᱠᱚ ᱱᱚᱣᱟ ᱞᱮᱞᱮᱝᱜᱮ ᱫᱷᱟᱹᱨᱛᱤ ᱯᱩᱨᱤ ᱨᱮ ᱡᱟᱱᱟᱢ ᱮ ᱮᱢ ᱟᱠᱟᱣᱟᱫ ᱵᱚᱱᱟ? ᱵᱟᱝ, ᱠᱩᱲᱤ ᱦᱚᱯᱚᱱᱟᱜ ᱦᱚᱸ ᱟᱺᱜᱤᱵᱷᱟᱨ ᱢᱮᱱᱟᱜᱼᱟ ᱥᱟᱶᱛᱟ ᱥᱩᱥᱟᱹᱨ ᱞᱟᱹᱜᱤᱫ᱾ ᱟᱡᱟᱜ ᱦᱚᱸ ᱚᱫᱷᱤᱠᱟᱨ ᱢᱮᱱᱟᱜᱼᱟ ᱥᱮᱪᱮᱫ ᱪᱷᱟᱨᱟᱣ ᱞᱟᱹᱜᱤᱫ, ᱥᱟᱶᱦᱮᱫ ᱦᱟᱨᱟ ᱵᱩᱨᱩᱭ ᱞᱟᱹᱜᱤᱫ, ᱢᱟᱨᱟᱝ ᱠᱷᱚᱱ ᱢᱟᱨᱟᱝ ᱠᱟᱹᱢᱤ ᱠᱟᱛᱮ ᱫᱷᱟᱹᱨᱛᱤ ᱨᱮᱱᱟᱜ ᱢᱟᱹᱱ ᱢᱟᱹᱪᱤ ᱨᱮ ᱴᱷᱟᱶ ᱟᱢᱮᱴ ᱠᱟᱛᱮ ᱛᱤᱨᱞᱟᱹ ᱢᱟᱹᱱ ᱞᱟᱯᱷᱟᱝ ᱴᱷᱟᱶ ᱨᱮ ᱥᱮᱴᱮᱨ ᱚᱪᱚᱭ ᱦᱚᱸ ᱟᱡᱟᱜ ᱟᱺᱜᱤᱵᱷᱟᱨ ᱜᱮ᱾ ᱱᱚᱣᱟ ᱪᱤᱛᱟᱹᱨ ᱠᱚ ᱱᱚᱰᱮ ᱱᱚᱝᱠᱟ ᱥᱚᱫᱚᱨ ᱠᱟᱛᱮ ᱚᱠᱚᱭᱟᱜ ᱢᱟᱹᱱ ᱠᱷᱟᱴᱚ ᱨᱮᱱᱟᱜ ᱦᱩᱫᱤᱥ ᱦᱚᱸ ᱵᱟᱝ ᱠᱟᱱᱟ᱾ ᱱᱚᱝᱠᱟ ᱮᱱᱮᱡ ᱥᱮᱨᱮᱧ ᱢᱟ ᱫᱤᱱᱟᱹᱢ ᱦᱟᱡᱟᱨ ᱦᱟᱡᱟᱨ ᱦᱩᱭᱩᱜ ᱠᱟᱱᱟ᱾ ᱱᱚᱣᱟ ᱫᱚ ᱢᱤᱫ ᱫᱟᱹᱭᱠᱟᱹ ᱜᱮ ᱥᱚᱫᱚᱨ ᱨᱮᱱᱟᱜ ᱤᱧ ᱨᱤᱠᱟᱹ ᱟᱠᱟᱫᱼᱟ᱾ ᱱᱚᱣᱟ ᱰᱷᱟᱹᱵᱩᱞ ᱮᱱᱮᱡ ᱠᱚᱫᱚ ᱟᱹᱰᱤ ᱯᱟᱹᱦᱤᱞ ᱠᱷᱚᱱ ᱟᱵᱚ ᱥᱟᱶᱛᱟ ᱨᱮ ᱦᱮᱡ ᱟᱹᱜᱩ ᱟᱠᱟᱱᱟ, ᱤᱠᱷᱟᱹᱱ ᱱᱮᱛᱟᱨ ᱟᱹᱰᱤ ᱜᱮ ᱵᱟᱹᱲᱛᱤᱭᱮᱱᱟ᱾ ᱟᱹᱛᱩ ᱯᱤᱪᱷᱤ ᱟᱹᱛᱩ, ᱴᱚᱞᱟ ᱯᱤᱪᱷᱤ ᱴᱚᱞᱟ ᱦᱮᱯᱨᱟᱣ ᱪᱟᱞᱟᱜ ᱠᱟᱱᱟ᱾ ᱚᱱᱟ ᱥᱟᱶᱛᱮ ᱵᱮᱯᱟᱨ, ᱢᱤᱫ ᱟᱹᱛᱩ ᱠᱷᱚᱱ ᱫᱚᱥᱟᱨ ᱟᱹᱛᱩ ᱟᱨ ᱢᱤᱫ ᱯᱚᱱᱚᱛ ᱠᱷᱚᱱ ᱫᱚᱥᱟᱨ ᱯᱚᱱᱚᱛ ᱠᱩᱲᱤ ᱦᱚᱯᱚᱱ ᱠᱚ, ᱠᱩᱲᱤ ᱜᱤᱫᱽᱨᱟᱹ ᱠᱚ ᱵᱷᱟᱲᱟ ᱠᱟᱛᱮ ᱠᱚ ᱤᱫᱤᱭᱮᱫ ᱠᱚᱣᱟ᱾ ᱵᱟᱹᱭ ᱵᱟᱹᱭᱛᱮ ᱱᱤᱛᱚᱜ ᱦᱚᱨ ᱨᱮ, ᱰᱟᱦᱟᱨ ᱨᱮ, ᱥᱚᱲᱚᱠ ᱨᱮ, ᱫᱤᱠᱩ ᱯᱟᱨᱟᱵᱽ ᱨᱮ ᱮᱱᱮᱡ ᱵᱮᱯᱟᱨ ᱟᱹᱰᱤ ᱜᱮ ᱵᱟᱹᱲᱛᱤᱭᱮᱱᱟ᱾ ᱱᱚᱣᱟ ᱧᱮᱞ ᱠᱟᱛᱮ ᱩᱭᱦᱟᱹᱨ ᱢᱟᱵᱚ, ᱱᱚᱰᱮ ᱫᱚ ᱵᱟᱨᱭᱟ ᱡᱤᱱᱤᱥ ᱨᱮ ᱥᱮᱸᱜᱮᱞ ᱥᱟᱞᱜᱟᱣ ᱟᱠᱟᱱᱟ, ᱞᱚ ᱛᱚᱨᱚᱡ ᱠᱟᱛᱮ ᱢᱟᱹᱬᱤ ᱢᱮᱴᱟᱵ ᱞᱟᱹᱜᱤᱫ᱾ ᱢᱤᱫ ᱫᱚ ᱥᱟᱱᱛᱟᱲ ᱥᱟᱶᱛᱟ ᱨᱮ ᱟᱨ ᱫᱚᱥᱟᱨ ᱫᱚ ᱥᱟᱱᱛᱟᱲ ᱥᱟᱶᱛᱟ ᱨᱤᱱ ᱠᱩᱲᱤ ᱦᱚᱯᱚᱱ ᱠᱚᱣᱟᱜ ᱢᱟᱹᱱ ᱤᱡᱽᱡᱚᱛ ᱨᱮ᱾ ᱱᱚᱣᱟ ᱠᱚ ᱡᱩᱫᱤ ᱨᱟᱭᱨᱤᱛ ᱞᱮᱠᱟᱛᱮ ᱵᱚ ᱵᱟᱧᱪᱟᱣ ᱫᱚᱦᱚᱭᱟ, ᱩᱭᱦᱟᱹᱨ ᱛᱟᱵᱚ ᱯᱮ, ᱠᱩᱲᱤ ᱦᱚᱯᱚᱱ ᱫᱚ ᱡᱩᱜᱽ ᱛᱟᱭᱚᱢ ᱡᱩᱜᱽ ᱱᱚᱝᱠᱟ ᱜᱮ ᱱᱟᱪᱱᱤ ᱞᱮᱠᱟ ᱥᱟᱡᱟᱣ ᱠᱟᱛᱮ ᱮᱱᱮᱡ ᱟᱠᱟ ᱵᱚᱱ ᱛᱟᱦᱮᱱᱟ᱾ ᱚᱠᱟ ᱡᱚᱦᱚᱜ ᱥᱟᱶᱛᱟ ᱨᱮᱱᱟᱜ ᱞᱟᱠᱪᱟᱨ ᱵᱟᱧᱪᱟᱣ ᱧᱩᱛᱩᱢ ᱛᱮ ᱟᱨ ᱚᱠᱟ ᱡᱚᱦᱚᱜ ᱫᱚ ᱵᱮᱯᱟᱨ ᱠᱟᱹᱣᱰᱤ ᱟᱨᱡᱟᱣ ᱧᱩᱛᱩᱢ ᱛᱮ᱾ ᱤᱠᱷᱟᱹᱱ ᱱᱚᱣᱟ ᱴᱟᱠᱟ ᱥᱩᱢᱩᱝ ᱛᱮᱠᱤ ᱜᱷᱟᱨᱚᱸᱡᱽ ᱪᱚᱲᱟᱜ ᱠᱟᱱ ᱛᱟᱵᱚᱱᱟ? ᱫᱚᱥᱟᱨ ᱦᱤᱞᱳᱜ ᱠᱷᱟᱱ ᱜᱮ ᱟᱨᱦᱚᱸ ᱫᱟᱠᱟ ᱵᱟᱹᱴᱤ ᱜᱷᱮᱸᱴ ᱠᱟᱛᱮ ᱵᱟᱡᱟᱨ ᱠᱟᱹᱢᱤ, ᱱᱟᱢᱟᱞ ᱠᱟᱹᱢᱤ, ᱫᱤᱠᱩ ᱵᱟᱹᱫᱽ ᱨᱮ ᱠᱟᱹᱢᱤ, ᱟᱨ ᱵᱟᱝᱠᱷᱟᱱ ᱟᱹᱛᱩ ᱦᱟᱴ, ᱚᱲᱟᱜ ᱪᱷᱟᱴᱠᱟ ᱨᱮ ᱦᱟᱺᱰᱤ ᱵᱷᱟᱹᱴᱤ ᱜᱮᱵᱚ ᱫᱩᱲᱩᱵ ᱠᱟᱱᱟ᱾ ᱛᱤᱥ ᱫᱚ ᱠᱩᱲᱤ ᱦᱚᱯᱚᱱ ᱠᱚ ᱞᱟᱯᱷᱟᱝ ᱴᱷᱟᱶ ᱨᱮ ᱢᱟᱹᱱ ᱢᱟᱱᱚᱛ ᱥᱟᱶᱛᱮ ᱢᱤᱫ ᱥᱚᱨᱮᱥ ᱡᱤᱭᱚᱱ ᱠᱚ ᱠᱷᱮᱢᱟᱣᱟ? ᱥᱟᱱᱟᱢ ᱟᱭᱳ ᱦᱚᱲ ᱠᱚ ᱩᱭᱦᱟᱹᱨ ᱞᱟᱹᱜᱤᱫ ᱛᱮ ᱛᱮᱦᱮᱧ ᱵᱚᱲᱦᱮ ᱛᱮ ᱦᱩᱭ ᱟᱵᱚᱱᱟ᱾ ᱛᱤᱱᱟᱹᱝ ᱫᱤᱱ ᱫᱚ ᱠᱩᱲᱤ ᱦᱚᱯᱚᱱ ᱠᱚ ᱵᱩᱥᱩᱵ ᱯᱩᱛᱲᱟᱹ ᱞᱮᱠᱟ ᱵᱚ ᱮᱱᱮᱡ ᱚᱪᱚᱜᱼᱟ, ᱵᱮᱫᱷᱚᱨᱚᱢ ᱰᱟᱦᱟᱨ ᱨᱮᱵᱚ ᱟᱹᱭᱩᱨ ᱚᱪᱚᱜᱼᱟ, ᱞᱟᱯᱷᱟᱝ ᱟᱹᱠᱤᱞ ᱟᱨᱡᱟᱣ ᱠᱷᱚᱱ ᱜᱷᱟᱱᱮ ᱵᱚ ᱜᱚᱦᱚᱲ ᱥᱟᱦᱟ ᱚᱪᱚᱜᱼᱟ? ᱥᱚᱨᱮᱥ ᱟᱨᱡᱟᱣ ᱦᱚᱨ ᱫᱚ ᱛᱤᱥ ᱵᱚᱱ ᱟᱯᱱᱟᱨᱟ? ᱛᱮᱦᱮᱧ ᱟᱵᱚ ᱠᱩᱲᱤ ᱦᱚᱯᱚᱱ ᱠᱚᱣᱟᱜ ᱱᱚᱣᱟ ᱦᱟᱞᱚᱛ, ᱜᱟᱯᱟ ᱟᱵᱚᱨᱤᱱ ᱦᱚᱯᱚᱱ, ᱦᱚᱯᱚᱱ ᱮᱨᱟ, ᱜᱟᱬᱟ ᱠᱚᱣᱟᱜ ᱦᱟᱞᱚᱛ ᱪᱮᱫ ᱪᱤᱠᱟᱹᱜᱼᱟ? ᱜᱟᱹᱦᱤᱨ ᱛᱮ ᱩᱭᱦᱟᱹᱨ ᱛᱟᱵᱚᱱ ᱯᱮ ᱥᱟᱱᱟᱢ ᱟᱭᱳ ᱦᱚᱲ ᱠᱚ, ᱠᱩᱲᱤ ᱦᱚᱯᱚᱱ ᱠᱚ᱾ ᱟᱵᱚᱨᱤᱱ ᱦᱚᱯᱚᱱ, ᱦᱚᱯᱚᱱ ᱮᱨᱟ, ᱟᱜᱟᱢ ᱜᱟᱬᱟ ᱠᱚᱣᱟᱜ ᱡᱤᱭᱚᱱ ᱰᱟᱦᱟᱨ ᱟᱹᱨᱩ ᱯᱷᱮᱨᱟᱣ ᱠᱟᱛᱮ ᱥᱚᱨᱮᱥ ᱴᱷᱟᱶ ᱨᱮ ᱛᱷᱟᱯᱚᱱ ᱞᱟᱹᱜᱤᱫ ᱛᱮᱠᱷᱟᱱ ᱛᱮᱦᱮᱧ ᱟᱹᱛᱷᱟᱹᱣᱲᱤ ᱮᱱᱮᱡ ᱥᱮᱨᱮᱧ ᱵᱟᱹᱜᱤ ᱛᱮ ᱦᱩᱭ ᱟᱵᱚᱱᱟ, ᱵᱟᱨᱚᱱ ᱛᱮ ᱦᱩᱭ ᱟᱵᱚᱱᱟ᱾ ᱟᱵᱚᱣᱟᱜ ᱥᱚᱱᱮᱨ ᱥᱟᱶᱛᱟ ᱧᱚᱞᱦᱟᱨ ᱠᱩᱭᱞᱟᱹ ᱦᱮᱸᱫᱮ ᱫᱷᱩᱸᱫ ᱨᱮ ᱢᱟᱹᱞᱪᱷᱟᱹ ᱢᱟᱞᱚᱴᱚᱜ ᱞᱟᱦᱟᱨᱮ ᱨᱚᱯᱷᱟ ᱨᱩᱣᱟᱹᱲ ᱠᱟᱛᱮ ᱥᱚᱱᱚᱛ ᱴᱷᱟᱶ ᱨᱮ ᱛᱷᱟᱯᱚᱱ ᱨᱩᱣᱟᱹᱲ ᱦᱩᱭ ᱟᱵᱚᱱᱟ᱾ ᱟᱹᱰᱤᱜᱟᱱ ᱠᱩᱲᱤ ᱦᱚᱯᱚᱱ ᱜᱮ ᱱᱚᱣᱟ ᱠᱟᱛᱷᱟ ᱛᱮᱵᱚ ᱮᱲᱮ ᱜᱚᱫᱚᱜᱼᱟ, ᱟᱨ ᱵᱟᱝᱠᱷᱟᱱ ᱫᱚ ᱟᱯᱟᱱ ᱟᱹᱯᱤᱱᱟᱜ ᱩᱭᱦᱟᱹᱨ ᱦᱚᱸ ᱤᱱᱟᱹᱝ ᱫᱷᱟᱹᱵᱤᱡ ᱜᱮ ᱡᱮ ᱜᱷᱟᱨᱚᱸᱡᱽ ᱪᱚᱲᱟᱣ ᱞᱟᱹᱜᱤᱫ, ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱦᱚᱪᱚ ᱠᱚ ᱞᱟᱹᱜᱤᱫ ᱠᱟᱹᱣᱰᱤ ᱫᱚ ᱞᱟᱹᱠᱛᱤ ᱜᱮ᱾ ᱡᱤᱭᱚᱱ ᱛᱟᱦᱮᱱ ᱠᱷᱟᱱ ᱟᱱᱟᱴ ᱮᱴᱠᱮᱴᱚᱬᱮ ᱫᱚ ᱛᱟᱦᱮᱱ ᱜᱮᱭᱟ᱾ ᱤᱠᱷᱟᱹᱱ ᱟᱢᱟᱜ ᱥᱟᱶᱛᱟ, ᱟᱢᱟᱜ ᱜᱷᱟᱨᱚᱸᱡᱽ, ᱟᱢᱟᱜ ᱞᱟᱠᱪᱟᱨ, ᱟᱢᱟᱜ ᱩᱯᱨᱩᱢ ᱟᱨ ᱟᱢ ᱱᱤᱡᱮ ᱟᱹᱠᱷᱨᱤᱧ ᱠᱟᱛᱮ ᱫᱚ ᱪᱮᱫ ᱞᱮᱠᱟᱱ ᱞᱟᱠᱪᱟᱨ ᱥᱮ ᱪᱮᱫ ᱞᱮᱠᱟᱱ ᱜᱷᱟᱨᱚᱸᱡᱽ ᱵᱟᱧᱪᱟᱣ ᱫᱚᱦᱚ ᱥᱟᱱᱟᱭᱮᱫ ᱢᱮᱭᱟ? ᱟᱹᱰᱤ ᱦᱚᱲ ᱜᱮ ᱱᱚᱣᱟ ᱠᱚᱫᱚ ᱟᱹᱰᱤ ᱵᱷᱟᱹᱜᱤ ᱞᱮᱠᱟ ᱵᱚᱱ ᱵᱟᱲᱟᱭᱟ, ᱟᱨ ᱚᱠᱚᱭ ᱠᱚ ᱡᱩᱫᱤ ᱵᱟᱵᱚᱱ ᱵᱟᱲᱟᱭᱟ, ᱛᱮᱦᱮᱧ ᱱᱚᱰᱮ ᱠᱷᱚᱱ ᱵᱟᱲᱟᱭ ᱞᱟᱹᱜᱤᱫ ᱵᱚᱱ ᱨᱤᱠᱟᱹᱭ ᱢᱟ᱾ ᱟᱵᱚ ᱡᱮᱛᱮ ᱟᱹᱫᱤᱵᱟᱹᱥᱤ ᱟᱨ ᱵᱟᱝ ᱥᱟᱱᱛᱟᱲ ᱨᱮᱸᱜᱮᱡ ᱦᱚᱲ ᱠᱚᱫᱚ ᱱᱟᱯᱟᱭ ᱛᱮ ᱛᱟᱦᱮᱱ ᱞᱟᱹᱜᱤᱫ, ᱱᱟᱯᱟᱭ ᱛᱮ ᱟᱹᱥᱩᱞᱚᱜ ᱞᱟᱹᱜᱤᱫ, ᱟᱵᱚᱨᱮᱱ ᱜᱤᱫᱽᱨᱟᱹ ᱯᱤᱫᱽᱨᱟᱹ ᱠᱚ ᱱᱟᱯᱟᱭ ᱛᱮ ᱟᱨ ᱞᱟᱯᱷᱟᱝ ᱚᱞ ᱯᱟᱲᱦᱟᱣ ᱞᱟᱹᱜᱤᱫ ᱟᱹᱰᱤ ᱜᱟᱱ ᱥᱚᱨᱠᱟᱨ ᱡᱳᱡᱚᱱᱟ ᱯᱚᱞᱤᱥᱤ ᱯᱟᱱᱛᱷᱟ ᱢᱮᱱᱟᱜᱼᱟ᱾ ᱵᱚᱦᱚᱜ ᱩᱢᱩᱞ ᱞᱟᱹᱜᱤᱫ ᱯᱟᱠᱟ ᱚᱲᱟᱜ ᱮ ᱮᱢᱟ ᱵᱚ ᱠᱟᱱᱟ, ᱡᱚᱢ ᱟᱹᱥᱩᱞᱚᱜ ᱞᱟᱹᱜᱤᱫ ᱪᱟᱣᱞᱮ, ᱜᱩᱦᱩᱢ, ᱪᱤᱱᱤ, ᱥᱩᱱᱩᱢ, ᱯᱟᱹᱭᱤᱯ ᱫᱟᱜ, ᱵᱤᱡᱽᱞᱤ ᱢᱟᱨᱥᱟᱞ ᱵᱟᱹᱛᱤ, ᱜᱤᱫᱽᱨᱟᱹ ᱯᱤᱫᱽᱨᱟᱹ ᱠᱚ ᱱᱟᱯᱟᱭ ᱛᱮ ᱞᱟᱯᱷᱟᱝ ᱚᱞ ᱯᱟᱲᱦᱟᱣ ᱞᱟᱹᱜᱤᱫ ᱥᱚᱨᱠᱟᱨ ᱟᱥᱲᱟ, ᱵᱤᱨᱫᱟᱹᱜᱟᱲ, ᱟᱥᱨᱚᱢ, ᱦᱳᱥᱴᱮᱞ ᱢᱮᱱᱟᱜᱼᱟ᱾ ᱚᱸᱰᱮ ᱛᱟᱦᱮᱱ ᱞᱟᱹᱜᱤᱫ ᱡᱚᱢ ᱧᱩ, ᱯᱚᱛᱚᱵ ᱯᱩᱛᱷᱤ, ᱫᱚᱛᱚ ᱯᱮᱱᱴ, ᱥᱩᱱᱩᱢ ᱥᱟᱵᱚᱱ, ᱥᱟᱱᱟᱢᱟᱜ ᱠᱚ ᱧᱟᱢᱮᱜᱼᱟ ᱟᱵᱚᱨᱮᱱ ᱜᱤᱫᱽᱨᱟᱹ ᱠᱚ᱾ ᱚᱲᱟᱜ ᱠᱷᱚᱱ ᱦᱤᱡᱩᱜ ᱥᱮᱱᱚᱜ ᱞᱟᱹᱜᱤᱫ ᱥᱟᱭᱠᱮᱞ, ᱥᱠᱚᱞᱟᱨᱥᱤᱯ, ᱥᱴᱟᱭᱯᱮᱱᱰ, ᱪᱟᱹᱠᱨᱤ ᱵᱟᱹᱠᱨᱤ ᱞᱟᱹᱜᱤᱫ ᱨᱤᱡᱟᱨᱵᱷᱮᱥᱚᱱ ᱟᱨ ᱨᱟᱺᱰᱤ ᱴᱩᱣᱟᱹᱨ ᱥᱮ ᱥᱤᱱᱤᱭᱚᱨ ᱥᱤᱴᱤᱡᱮᱱᱥᱤᱯ ᱞᱟᱹᱜᱤᱫ ᱢᱟ ᱵᱷᱚᱛᱟ ᱦᱚᱸ ᱢᱮᱱᱟᱜᱼᱟ᱾ ᱟᱨ ᱟᱵᱚ ᱥᱟᱱᱛᱟᱲ ᱥᱟᱶᱛᱟ ᱨᱮᱱ ᱦᱚᱲ ᱠᱚᱫᱚ ᱱᱤᱦᱟᱹᱛᱤ ᱜᱮ ᱢᱤᱫ ᱵᱟᱨ ᱠᱮᱫᱟ ᱫᱚ ᱢᱮᱱᱟᱜ ᱜᱮ ᱛᱟᱵᱚᱱᱟ᱾ ᱢᱟᱭᱟᱢ ᱢᱮᱫ ᱫᱟᱜ ᱩᱫᱽᱜᱟᱹᱨ ᱡᱚᱨᱚ ᱫᱟᱲᱮᱭᱟᱜ ᱫᱷᱟᱹᱵᱤᱡ ᱠᱷᱟᱴᱟᱣ ᱫᱟᱲᱮᱭᱟᱜ ᱠᱷᱟᱹᱴᱟᱹᱲᱤ ᱦᱚᱲ ᱠᱟᱱᱟ ᱵᱚᱱ᱾ ᱛᱟᱨᱣᱟᱲᱮ ᱨᱮᱱᱟᱜ ᱫᱷᱟᱨ ᱞᱮᱠᱟ ᱦᱩᱱᱟᱹᱨᱟᱱ ᱜᱤᱫᱽᱨᱟᱹ ᱯᱤᱫᱽᱨᱟᱹ ᱛᱟᱵᱚ᱾ ᱱᱚᱣᱟ ᱥᱚᱨᱠᱟᱨ ᱥᱩᱵᱤᱫᱷᱟ ᱠᱚᱜᱮ ᱱᱟᱯᱟᱭ ᱥᱟᱺᱦᱤᱡ ᱪᱮᱫ ᱞᱮᱠᱟᱛᱮ ᱵᱚᱱ ᱟᱢᱮᱴ ᱫᱟᱲᱮ ᱡᱚᱝᱟ, ᱚᱱᱟ ᱠᱚ ᱞᱟᱹᱜᱤᱫ ᱜᱮ ᱟᱵᱚ ᱥᱟᱶᱛᱟ ᱨᱤᱱ ᱠᱚᱲᱟ ᱦᱚᱯᱚᱱ ᱠᱚᱠᱚ ᱨᱤᱠᱟᱹᱭ ᱢᱟ᱾ ᱚᱱᱟ ᱥᱟᱶᱛᱮ ᱵᱟᱹᱫᱽ ᱠᱷᱮᱛ ᱨᱮ ᱱᱟᱥᱮ ᱪᱟᱥᱵᱟᱥ ᱞᱮᱠᱷᱟᱱ ᱜᱮ ᱨᱟᱡᱟ ᱞᱮᱠᱟ ᱵᱚᱱ ᱟᱹᱥᱩᱞᱚᱜᱼᱟ, ᱵᱤᱱᱟᱹ ᱱᱟᱢᱟᱞ ᱠᱟᱹᱢᱤ, ᱵᱤᱱᱟᱹ ᱢᱩᱞᱤᱭᱟᱹ ᱫᱷᱩᱞᱤᱭᱟᱹ ᱠᱟᱛᱮ᱾ ᱮᱱᱠᱷᱟᱱ ᱥᱟᱶᱛᱟ ᱞᱟᱠᱪᱟᱨ ᱢᱟᱹᱱ ᱢᱟᱱᱚᱛ ᱟᱹᱠᱷᱨᱤᱧ ᱠᱟᱛᱮ ᱟᱹᱥᱩᱞᱚᱜ ᱨᱮᱱᱟᱜ ᱠᱟᱛᱷᱟ ᱫᱚ ᱚᱠᱟ ᱠᱷᱚᱱ ᱦᱤᱡᱩᱜ ᱠᱟᱱᱟ? ᱱᱚᱣᱟ ᱠᱷᱚᱱ ᱜᱮᱵᱚᱱ ᱩᱭᱦᱟᱹᱨ ᱢᱟ, ᱟᱵᱚ ᱫᱚ ᱟᱵᱚᱣᱟᱜ ᱩᱯᱨᱩᱢ ᱵᱚᱱ ᱦᱤᱲᱤᱧ ᱟᱠᱟᱫᱼᱟ ᱟᱨ ᱟᱹᱥᱩᱞᱚᱜ ᱨᱮᱱᱟᱜ ᱦᱚᱨ ᱰᱟᱦᱟᱨ ᱵᱚᱱ ᱟᱫ ᱟᱠᱟᱫᱼᱟ, ᱡᱟᱦᱟᱸ ᱠᱷᱟᱹᱛᱤᱨ ᱵᱟᱹᱭᱨᱤ ᱠᱚ ᱯᱷᱟᱭᱫᱟ ᱩᱴᱷᱟᱹᱣ ᱠᱟᱛᱮ ᱟᱵᱚᱣᱟᱜ ᱜᱷᱟᱨᱚᱸᱡᱽ ᱨᱮᱜᱮ, ᱟᱵᱚᱣᱟᱜ ᱥᱟᱶᱛᱟ ᱨᱮᱜᱮ ᱟᱵᱚ ᱠᱚ ᱥᱮᱵᱮᱫ ᱟᱠᱟᱫ ᱵᱚᱱᱟ᱾ ᱛᱮᱦᱮᱧ ᱱᱚᱣᱟ ᱠᱚ ᱠᱟᱛᱷᱟ ᱤᱧᱟᱹᱜ ᱢᱮᱱ ᱥᱩᱢᱩᱝ ᱛᱮ ᱵᱟᱝ ᱦᱩᱭᱩᱜᱼᱟ᱾ ᱢᱤᱢᱤᱫ ᱦᱚᱲ ᱟᱭᱳ ᱦᱚᱲ ᱠᱚ, ᱫᱟᱹᱭ ᱢᱟᱹᱭ ᱠᱚ ᱩᱭᱦᱟᱹᱨ ᱞᱟᱹᱜᱤᱫ ᱵᱚᱲᱦᱮ ᱛᱟᱵᱚᱱ ᱯᱮ᱾ ᱥᱟᱱᱟᱢ ᱟᱭᱳ ᱦᱚᱲ ᱠᱚᱜᱮ ᱟᱯᱟᱱ ᱟᱹᱯᱤᱱ ᱜᱷᱟᱨᱚᱸᱡᱽ ᱵᱟᱲᱮ ᱵᱚ ᱡᱚᱛᱚᱱ ᱢᱟ ᱥᱮ, ᱡᱟᱦᱟᱸ ᱞᱮᱠᱟ ᱡᱚᱛᱚᱱ ᱨᱮᱱᱟᱜ ᱞᱟᱹᱠᱛᱤ ᱢᱮᱱᱟᱜᱼᱟ, ᱟᱨ ᱥᱟᱱᱟᱢᱟᱜ ᱟᱡ ᱟᱡ ᱛᱮᱜᱮ ᱥᱩᱫᱷᱟᱹᱨ ᱥᱚᱞᱦᱮ ᱤᱫᱤᱜᱼᱟ᱾ ᱱᱚᱣᱟ ᱤᱧᱟᱹᱜ ᱩᱫᱽᱜᱟᱹᱣ ᱟᱲᱟᱝ ᱥᱟᱱᱟᱢ ᱟᱭᱳ ᱦᱚᱲ ᱠᱚ ᱟᱨ ᱢᱤᱫ ᱟᱭᱳ ᱦᱚᱲ ᱴᱷᱮᱱ ᱥᱮᱴᱮᱨ ᱞᱟᱹᱜᱤᱫ ᱯᱮ ᱜᱚᱲᱚᱣᱟᱹᱧᱟ ᱢᱮᱱᱛᱮ ᱟᱸᱥ ᱫᱚᱦᱚᱭ ᱥᱟᱶᱛᱮ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾